ᱡᱚᱦᱟᱨ ᱜᱮ ᱥᱟᱱᱟᱢ ᱠᱚ, ᱤᱧᱟᱹᱜ ᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱟᱦᱟᱜ ᱠᱟᱱᱟᱞᱮ ᱢᱩᱞᱩᱜ ᱢᱚᱬᱮ ᱢᱟᱦᱟ ᱨᱮ, ᱟᱨ ᱞᱮᱴ ᱛᱮ ᱵᱞᱚᱜ ᱟᱯᱞᱳᱰ ᱞᱟᱹᱜᱤᱫ ᱛᱮ ᱤᱠᱟᱹ᱾ ᱟᱨ ᱞᱮᱴ ᱛᱮ ᱟᱯᱞᱳᱰ ᱞᱟᱹᱜᱤᱫ ᱛᱮ ᱢᱤᱫᱴᱤᱡ ᱱᱚᱣᱟ ᱦᱚᱸ ᱠᱟᱨᱚᱱ ᱠᱟᱱᱟ ᱠᱤ ᱤᱧᱟᱹᱜ ᱮᱠᱡᱟᱢ ᱪᱟᱞᱟᱜ ᱠᱟᱱᱟ, ᱮᱱᱠᱷᱟᱱ ᱚᱱᱟ ᱞᱟᱹᱜᱤᱫ ᱛᱮ ᱵᱟᱹᱧ ᱟᱯᱞᱳᱰ ᱫᱟᱲᱮᱭᱟᱜ ᱠᱟᱱᱟ ᱛᱟᱦᱮᱱ᱾ ᱟᱨ ᱫᱤᱥᱚᱢ ᱫᱚ ᱱᱟᱦᱟᱜ ᱤᱧ ᱟᱨ ᱤᱧ ᱠᱷᱚᱱ ᱦᱩᱰᱤᱧ ᱵᱚᱭᱦᱟ ᱫᱚ ᱱᱟᱦᱟᱜ, ᱟᱞᱮ ᱢᱟᱹᱭ ᱫᱚ ᱱᱟᱦᱟᱜ ᱵᱟᱹᱞᱤᱧ ᱪᱟᱞᱟᱣ ᱞᱮᱱᱟ, ᱟᱨ ᱟᱭᱳ ᱛᱟᱹᱠᱤᱱ ᱵᱟᱵᱟ ᱛᱟᱹᱠᱤᱱ ᱜᱮᱠᱤᱱ ᱪᱟᱞᱟᱣ ᱞᱮᱱᱟ᱾ ᱟᱫᱚ ᱚᱱᱟ ᱞᱟᱹᱜᱤᱫ ᱛᱮ ᱩᱱᱠᱤᱱ ᱜᱮ ᱢᱮᱛᱟ ᱞᱮᱫ ᱠᱤᱱᱤᱧ ᱛᱟᱦᱮᱱ, ᱟᱵᱚ ᱟᱹᱛᱩ ᱨᱮᱭᱟᱜ ᱱᱟᱦᱟᱜ ᱵᱷᱤᱰᱤᱭᱳ ᱵᱮᱱᱟᱣ ᱧᱚᱜ ᱠᱟᱜ ᱵᱤᱱ ᱵᱟᱦᱟ ᱨᱮᱭᱟᱜ, ᱪᱮᱫᱟᱜ ᱥᱮ ᱫᱤᱱ ᱫᱚ ᱱᱟᱦᱟᱜ ᱵᱟᱞᱮ ᱵᱟᱦᱟᱜᱼᱟ ᱟᱞᱮ ᱫᱚ ᱦᱟᱨ ᱥᱟᱞ ᱫᱚ, ᱢᱟᱱᱮ ᱵᱟᱦᱟ ᱫᱚᱞᱮ ᱵᱟᱦᱟᱜ ᱜᱮᱭᱟ ᱦᱟᱨᱮᱠ ᱥᱟᱞ, ᱞᱮᱠᱤᱱ ᱟᱞᱮ ᱵᱷᱟᱹᱭᱟᱹᱫ ᱨᱮᱜᱮ ᱞᱮ ᱵᱚᱸᱜᱟᱜᱼᱟ᱾ ᱟᱨ ᱪᱮᱫ ᱞᱮᱠᱟᱧ ᱢᱮᱱᱟ, ᱵᱷᱟᱹᱭᱟᱹᱫ ᱨᱮ ᱵᱚᱸᱜᱟ ᱢᱟ ᱵᱚᱸᱜᱟᱜ ᱜᱮ, ᱞᱮᱠᱤᱱ ᱟᱞᱮ ᱵᱷᱟᱹᱭᱟᱹᱫ ᱨᱮ ᱢᱟᱱᱮ ᱦᱚᱲ ᱠᱚ ᱟᱞᱚ ᱠᱚ ᱵᱚᱸᱜᱟ ᱠᱚᱜ ᱢᱟ, ᱟᱞᱚ ᱠᱚ ᱜᱚᱡ ᱠᱚᱜ ᱢᱟ, ᱮᱱᱠᱷᱟᱱ ᱛᱚᱵ ᱜᱮ ᱵᱚᱸᱜᱟ ᱛᱟᱞᱮ ᱜᱟᱱᱚᱜᱼᱟ᱾ ᱟᱨ ᱮᱭᱥᱮ ᱫᱚ ᱱᱟᱦᱟᱜ ᱵᱟᱞᱮ ᱵᱚᱸᱜᱟᱜᱼᱟ᱾ ᱮᱱᱠᱷᱟᱱ ᱫᱚ ᱠᱟᱹᱵᱷᱤ ᱠᱟᱹᱵᱷᱤ ᱚᱱᱠᱟ ᱵᱟᱠᱚ ᱵᱷᱟᱸᱰᱟᱱ ᱵᱟᱲᱟ ᱠᱚᱣᱟ ᱪᱮ, ᱮᱱᱠᱷᱟᱱ ᱫᱚ 1-2 ᱥᱟᱞ ᱦᱚᱸ ᱪᱷᱟᱰᱟᱜᱼᱟ᱾ ᱮᱱᱠᱷᱟᱱ ᱫᱚ ᱡᱚᱵ ᱵᱮᱥ ᱜᱮ ᱱᱟᱦᱟᱜ ᱰᱟᱦᱟᱨ ᱠᱚ ᱵᱮᱥ ᱛᱟᱦᱮᱱᱟ, ᱮᱱᱠᱷᱟᱱ ᱫᱚ ᱱᱟᱦᱟᱜ ᱞᱮ ᱵᱟᱦᱟᱜᱼᱟ᱾ ᱟᱫᱚ ᱪᱚᱞᱚ ᱛᱚᱵᱮ ᱫᱮᱠᱷᱟᱣ ᱟᱯᱮ ᱠᱟᱹᱱᱟᱹᱧ, ᱟᱨ ᱠᱚᱱᱴᱤᱱᱤᱭᱩ ᱛᱟᱦᱮᱱ ᱯᱮ᱾ ᱪᱚᱞᱚ᱾ ᱵᱮᱴᱟ ᱛᱟᱞᱮ ᱱᱟᱭᱠᱮ ᱠᱟᱱᱟ᱾ ᱪᱟᱹᱞᱩ ᱜᱮᱭᱟ? ᱟᱨ ᱟᱞᱮ ᱫᱚ ᱱᱟᱦᱟᱜ ᱟᱞᱮ ᱟᱹᱛᱩ ᱨᱤᱱᱤᱡ ᱱᱟᱦᱟᱜ ᱢᱟᱱᱮ ᱠᱩᱰᱟᱹᱢ ᱱᱟᱭᱠᱮ ᱠᱟᱱᱟᱞᱮ᱾ ᱟᱞᱮ ᱤᱧ ᱠᱷᱚᱱ ᱦᱩᱰᱤᱧᱤᱡ ᱵᱚᱭᱦᱟ ᱱᱟᱦᱟᱜ ᱡᱟᱦᱟᱸᱭ ᱢᱮᱱᱟᱭᱟ ᱵᱟᱹᱵᱩ ᱛᱟᱞᱮ, ᱩᱱᱤ ᱜᱮ ᱱᱟᱦᱟᱜ ᱮ ᱵᱚᱸᱜᱟᱭᱟ, ᱦᱮᱸ ᱪᱮ᱾ ᱟᱫᱚ ᱟᱞᱮ ᱵᱷᱟᱹᱭᱟᱹᱫ ᱡᱟᱠ ᱨᱮᱫᱚ ᱟᱞᱮ ᱚᱲᱟᱜ ᱠᱷᱚᱱ ᱜᱮ ᱵᱚᱸᱜᱟ ᱞᱮ ᱚᱰᱚᱠᱚᱜᱼᱟ᱾ ᱟᱨ ᱱᱤᱛᱚᱝ ᱫᱚ ᱱᱟᱦᱟᱜ ᱡᱟᱦᱮᱨ ᱠᱚ ᱪᱟᱞᱟᱜ ᱠᱟᱱᱟ ᱟᱭᱳ ᱛᱟᱠᱚ, ᱵᱚᱦᱚᱜ ᱥᱚᱲᱮ ᱡᱚᱢ ᱩᱯᱟᱹᱥ ᱟᱠᱟᱫ ᱠᱚ ᱪᱮ, ᱚᱱᱟ ᱞᱟᱹᱜᱤᱫ᱾ ᱡᱟᱦᱟᱸᱭ ᱠᱚ ᱩᱯᱟᱹᱥ ᱩᱱᱠᱩ ᱠᱚ ᱡᱚᱢ ᱜᱟᱱᱚᱜᱼᱟ᱾ ᱟᱨ ᱥᱮᱴᱮᱨ ᱮᱱᱟ ᱠᱚ ᱱᱤᱛᱚᱝ ᱫᱚ, ᱱᱤᱛᱚᱝ ᱫᱚ ᱥᱚᱲᱮ ᱠᱚ ᱡᱚᱢᱮᱜᱼᱟ, ᱵᱚᱦᱚᱜ ᱥᱚᱲᱮ ᱱᱟᱦᱟᱜ, ᱠᱩᱲᱤᱭᱟᱜ ᱵᱷᱟᱜᱽ ᱜᱮᱠᱚ ᱡᱚᱢᱮᱜᱼᱟ ᱱᱟᱦᱟᱜ᱾ ᱟᱨ ᱱᱚᱛᱮ ᱯᱟᱥᱴᱟ ᱨᱮ ᱵᱟᱵᱟ ᱛᱟᱠᱚ, ᱠᱟᱠᱟ ᱛᱟᱠᱚ ᱢᱮᱱᱟᱜ ᱠᱚᱣᱟ, ᱱᱩᱠᱩ ᱫᱚ ᱠᱚᱲᱟᱣᱟᱜ ᱵᱷᱟᱜᱽ ᱜᱮ ᱡᱚᱢᱮᱜᱼᱟ ᱠᱚ ᱱᱟᱦᱟᱜ᱾ ᱵᱚᱦᱚᱜ ᱥᱚᱲᱮ, ᱩᱯᱟᱹᱥ ᱦᱚᱲ ᱜᱮ ᱡᱚᱢ ᱜᱟᱱᱚᱜᱼᱟ ᱱᱚᱣᱟ ᱫᱚ, ᱚᱱᱟ ᱠᱚᱜᱮ ᱡᱚᱢᱮᱜᱼᱟ ᱠᱚ᱾ ᱟᱨ ᱡᱟᱦᱮᱨ ᱨᱮᱫᱚ ᱱᱟᱦᱟᱜ ᱡᱟᱦᱟᱸᱭ ᱵᱟᱵᱟ ᱛᱟᱠᱚ, ᱠᱟᱠᱟ ᱛᱟᱠᱚ ᱠᱚ ᱥᱮᱱ ᱟᱠᱟᱱᱟ ᱠᱚ ᱛᱟᱞᱮ, ᱩᱱᱠᱩ ᱠᱚ ᱱᱟᱦᱟᱜ ᱵᱚᱸᱜᱟ ᱦᱩᱭ ᱠᱟᱛᱮᱱ ᱛᱟᱭᱚᱢ ᱛᱮ ᱠᱩᱲᱤ ᱫᱚ ᱱᱟᱦᱟᱜ ᱚᱱᱠᱟ ᱤᱭᱟᱹ ᱵᱮᱲᱟ, ᱚᱱᱟ ᱥᱟᱢ ᱥᱟᱢ ᱞᱮᱠᱟ ᱫᱷᱟᱨᱟ ᱠᱩᱲᱤ ᱠᱚᱫᱚ ᱫᱟᱠᱟ ᱠᱚ ᱫᱤᱯᱤᱞ ᱠᱟᱛᱮᱱ ᱪᱟᱞᱟᱜᱼᱟ, ᱦᱮᱸ ᱪᱮ᱾ ᱟᱨ ᱱᱚᱣᱟ ᱨᱮᱫᱚ ᱯᱮᱲᱟ ᱠᱚᱦᱚᱸ ᱞᱮ ᱞᱟᱹᱭ ᱠᱟᱜ ᱠᱚᱣᱟᱞᱮ, ᱟᱨ ᱱᱤᱡᱮ ᱡᱷᱤ ᱢᱟᱢᱚ ᱠᱚ, ᱯᱷᱤᱨ ᱟᱞᱮ ᱨᱮᱱ ᱚᱲᱟᱜ ᱨᱮᱱ ᱵᱷᱟᱹᱜᱽᱱᱤ ᱠᱚ, ᱱᱟᱦᱟᱜ ᱟᱭᱳ ᱛᱟᱠᱚ ᱨᱮᱱ ᱵᱷᱟᱹᱜᱽᱱᱤ ᱠᱚ, ᱩᱱᱠᱩ ᱜᱮ ᱡᱚᱢ ᱜᱟᱱᱚᱜᱼᱟ᱾ ᱱᱚᱣᱟ ᱫᱚ ᱵᱟᱦᱨᱮ ᱦᱚᱲ ᱫᱚ ᱡᱚᱢ ᱛᱟᱞᱮ ᱵᱟᱭ ᱜᱟᱱᱚᱜᱼᱟ, ᱦᱮᱸ ᱪᱮ? ᱵᱟᱦᱨᱮ ᱦᱚᱲᱟᱜ ᱡᱚᱢ ᱫᱚ ᱵᱟᱝ ᱠᱟᱱᱟ, ᱱᱚᱣᱟ ᱫᱚ ᱚᱱᱠᱟ ᱫᱚ ᱵᱟᱦᱟ ᱫᱚᱥᱚᱱ ᱦᱚᱸ ᱢᱮᱱ ᱜᱟᱱᱚᱜᱼᱟ, ᱦᱮᱸ ᱪᱮ? ᱟᱫᱚ ᱱᱚᱣᱟ ᱫᱚ ᱱᱟᱦᱟᱜ ᱟᱞᱮ ᱦᱟᱸᱥᱫᱟᱜ ᱵᱷᱟᱹᱭᱟᱹᱛ ᱨᱮᱜᱮ, ᱟᱞᱮ ᱫᱚ ᱪᱤᱞᱵᱷᱤᱱᱟ ᱦᱟᱸᱥᱫᱟᱜ ᱠᱟᱱᱟ ᱦᱟᱸᱜ ᱞᱮ, ᱟᱞᱮᱭᱟᱜ ᱜᱮ ᱡᱚᱢ ᱜᱟᱱᱚᱜᱼᱟ᱾ ᱵᱟᱦᱨᱮ ᱟᱨᱦᱚᱸ ᱟᱞᱮ ᱟᱹᱛᱩ ᱨᱮᱱ ᱮᱴᱟᱜ ᱠᱚᱫᱚ ᱵᱟᱠᱚ ᱥᱮᱱ ᱫᱟᱲᱮᱭᱟᱜᱼᱟ ᱱᱚᱣᱟ ᱡᱚᱢ ᱞᱟᱹᱜᱤᱫ ᱛᱮᱫᱚ᱾ ᱡᱤᱞ ᱠᱚ ᱱᱟᱦᱟᱜ, ᱱᱚᱣᱟ ᱫᱟᱠᱟ ᱠᱚ ᱱᱟᱦᱟᱜ ᱤᱭᱟᱹ ᱞᱟᱹᱜᱤᱫ ᱫᱚ ᱵᱟᱭ ᱜᱟᱱᱚᱜᱼᱟ᱾ ᱱᱤᱡᱮ ᱯᱮᱲᱟ ᱠᱚᱜᱮ ᱞᱟᱹᱭᱟᱠᱚ ᱟᱨ ᱩᱱᱠᱩ ᱜᱮ ᱡᱚᱢ ᱜᱟᱱᱚᱜᱼᱟ, ᱩᱱᱠᱩ ᱜᱮ ᱦᱚᱦᱚ ᱟᱠᱚᱣᱟᱞᱮ᱾ ᱴᱷᱤᱠ ᱜᱮᱭᱟ, ᱪᱚᱞᱚ ᱧᱮᱞ ᱯᱮ ᱱᱟᱦᱟᱜ, ᱵᱷᱤᱰᱤᱭᱳ ᱴᱷᱤᱠᱟᱹᱭᱟᱯᱮ, ᱦᱮᱸ ᱪᱮ? ᱱᱟᱛᱮ᱾ ᱢᱮᱱ ᱢᱮ, ᱥᱚᱲᱮ ᱡᱚᱢ ᱤᱧ ᱪᱟᱞᱟᱜ ᱠᱟᱱᱟ᱾ ᱥᱚᱲᱮ ᱡᱚᱢ ᱢᱮᱱ ᱢᱮ᱾ ᱪᱟᱞᱟᱜ ᱠᱟᱱᱟᱞᱮ ᱡᱟᱦᱮᱨ᱾ ᱟᱨ ᱱᱤᱛᱚᱝ ᱫᱚ ᱱᱟᱦᱟᱜ ᱡᱟᱦᱮᱨ ᱠᱚ ᱪᱟᱞᱟᱜ ᱠᱟᱱᱟ, ᱫᱟᱠᱟ ᱠᱚ ᱫᱟᱜ ᱠᱚ ᱫᱤᱯᱤᱞ ᱠᱟᱛᱮᱱ᱾ ᱟᱨ ᱡᱟᱦᱮᱨ ᱨᱮᱫᱚ ᱱᱟᱦᱟᱜ ᱡᱟᱦᱟᱸ ᱵᱚᱸᱜᱟ ᱡᱤᱞ ᱱᱟᱦᱟᱜ ᱵᱮᱱᱟᱣ ᱟᱠᱟᱱᱟ, ᱚᱱᱟ ᱜᱮ ᱱᱟᱦᱟᱜ ᱚᱸᱰᱮ ᱫᱚ ᱩᱛᱩ ᱫᱚ ᱱᱟᱦᱟᱜ ᱚᱸᱰᱮ ᱜᱮ ᱤᱥᱤᱱᱚᱜ ᱠᱟᱱᱟ, ᱵᱚᱸᱜᱟ ᱡᱤᱞ᱾ ᱟᱨ ᱚᱲᱟᱜ ᱠᱷᱚᱱ ᱱᱟᱦᱟᱜ ᱫᱟᱠᱟ ᱤᱫᱤ ᱠᱟᱛᱮᱱ ᱪᱟᱞᱟᱜᱼᱟ᱾ ᱯᱮᱲᱟ ᱠᱚ ᱦᱮᱡ ᱠᱚᱜᱼᱟ ᱠᱚ᱾ ᱡᱟᱦᱮᱨ ᱨᱮᱠᱚ ᱪᱟᱞᱟᱜ ᱠᱟᱱ ᱱᱤᱛᱚᱝ ᱫᱚ᱾ ᱟᱨ ᱱᱤᱛᱚᱝ ᱫᱚ ᱱᱟᱦᱟᱜ ᱥᱮᱴᱮᱨ ᱮᱱᱟ ᱠᱚ ᱟᱭᱳ ᱛᱟᱠᱚ ᱡᱚᱛᱚ ᱦᱚᱲ ᱱᱟᱦᱟᱜ ᱫᱟᱠᱟ ᱠᱚ ᱤᱭᱟᱹ ᱠᱟᱛᱮ᱾ ᱡᱟᱦᱮᱨ ᱠᱷᱚᱱ ᱠᱟᱹᱡ ᱥᱟᱭᱤᱰ ᱫᱷᱟᱨᱟ ᱨᱮᱜᱮ ᱱᱟᱦᱟᱜ ᱵᱟᱹᱫᱽ ᱢᱮᱱᱟᱜᱼᱟ, ᱱᱚᱛᱮ ᱨᱮᱜᱮ ᱡᱚᱢ᱾ ᱠᱮᱢᱮᱨᱟᱢᱮᱱ, ᱱᱩᱠᱩ ᱠᱟᱹᱡ, ᱱᱩᱠᱩ ᱯᱮᱭᱟ ᱯᱩᱨᱩᱫᱷᱩᱞ ᱠᱟᱹᱡ ᱯᱷᱳᱴᱳ ᱧᱚᱜ᱾ ᱦᱟᱱᱛᱮ ᱠᱷᱚᱱ᱾ ᱵᱟᱦᱟ ᱵᱚᱸᱜᱟ ᱨᱮ, ᱦᱳᱭ, ᱵᱚᱸᱜᱟᱭᱮᱱᱟᱞᱮ᱾ ᱟᱫᱚ ᱚᱱᱟ ᱜᱮᱞᱮ ᱡᱚᱢᱮᱜᱼᱟ ᱞᱮ, ᱡᱟᱦᱮᱨ ᱫᱟᱠᱟ ᱞᱮ ᱟᱹᱜᱩ ᱠᱟᱜᱼᱟ᱾ ᱦᱳᱭ, ᱟᱹᱰᱤ ᱨᱟᱹᱥᱠᱟᱹ ᱜᱮ᱾ ᱦᱮᱸ᱾ ᱦᱳᱭ, ᱦᱳᱭ᱾ ᱥᱮᱫᱟᱭ ᱠᱷᱚᱱᱟᱜ᱾ ᱟᱵᱚ ᱜᱮᱵᱚ ᱥᱮᱫᱟᱭ ᱠᱷᱚᱱ ᱟᱵᱚ ᱡᱟᱦᱟᱸ ᱛᱤᱱᱟᱹᱜ ᱵᱟᱹᱭᱟᱹᱛ ᱢᱮᱱᱟᱜ ᱵᱚᱱᱟ, ᱡᱮᱛᱮ ᱜᱮ ᱱᱚᱝᱠᱟ ᱜᱮ ᱫᱟᱠᱟ ᱵᱚ ᱟᱹᱜᱩᱭᱟ ᱟᱨ ᱩᱛᱩ ᱫᱚ ᱡᱟᱦᱮᱨ ᱨᱮᱜᱮ ᱤᱥᱤᱱ ᱠᱚᱜᱼᱟ ᱟᱨ ᱵᱚ ᱡᱚᱢᱟ, ᱦᱮᱸ ᱪᱮ? ᱯᱮᱲᱟ ᱠᱚᱵᱚᱱ ᱱᱮᱣᱛᱟ ᱠᱟᱠᱚᱣᱟ, ᱟᱵᱚ ᱦᱚᱸ ᱫᱮᱣ ᱵᱷᱟᱹᱜᱤᱱ ᱠᱚ, ᱦᱳᱭ, ᱦᱟᱛᱚᱢ ᱠᱚ, ᱫᱟᱹᱭ ᱛᱮᱧᱟᱝ ᱠᱚ, ᱦᱮᱸ ᱥᱮ? ᱦᱮᱸ, ᱪᱮᱫ ᱞᱮᱠᱟ? ᱩᱛᱩ ᱠᱚ ᱵᱮᱥ ᱛᱮᱭᱟᱨ ᱟᱠᱟᱱᱟ ᱥᱮ? ᱱᱟᱯᱟᱭ ᱜᱮ᱾ ᱟᱹᱰᱤ ᱡᱷᱟᱠᱟᱥ ᱜᱮ᱾ ᱪᱮᱫ ᱞᱮᱠᱟ? ᱥᱤᱵᱤᱞ ᱜᱮ ᱛᱮᱭᱟᱨ ᱟᱠᱟᱱᱟ ᱪᱮ? ᱟᱹᱰᱤ ᱥᱤᱵᱤᱞ ᱮᱠᱫᱚᱢ᱾ ᱦᱮᱸ? ᱦᱮᱸ? ᱦᱮᱸ ᱛᱚ, ᱵᱚᱸᱜᱟᱜ ᱠᱟᱱᱟ ᱵᱚ ᱨᱟᱹᱥᱠᱟᱹ ᱜᱮ, ᱦᱮᱸ ᱪᱮ? ᱡᱟᱦᱮᱨ ᱨᱮᱵᱚ ᱡᱚᱢᱮᱜᱼᱟ᱾ ᱦᱮᱸ᱾ ᱦᱮᱸ, ᱪᱮᱫ ᱞᱮᱠᱟ ᱵᱩᱡᱷᱟᱹᱜ ᱠᱟᱱᱟ ᱛᱟᱵᱚ? ᱦᱮᱸ? ᱟᱹᱰᱤ ᱥᱤᱵᱤᱞ ᱠᱟᱱᱟ᱾ ᱦᱮᱸ ᱪᱮ? ᱵᱚᱸᱜᱟ ᱡᱤᱞ ᱫᱚ ᱟᱹᱰᱤ ᱥᱤᱵᱤᱞᱟ, ᱵᱟᱪᱮ? ᱦᱮᱸ᱾ ᱟᱨ ᱱᱩᱜᱼᱩ ᱱᱩᱠᱤᱱ ᱦᱚᱸ ᱢᱟᱨᱟᱝ ᱦᱤᱞᱤ ᱠᱟᱱᱟ ᱠᱤᱱ, ᱱᱩᱠᱤᱱ ᱱᱚᱛᱮ ᱠᱤᱱ ᱞᱟᱸᱫᱟᱭᱮᱫᱼᱟ ᱠᱤᱱ᱾ ᱱᱩᱠᱤᱱ ᱞᱟᱸᱫᱟ ᱠᱚ ᱠᱟᱹᱴᱤᱡ ᱧᱮᱞ ᱧᱚᱜ ᱯᱮ᱾ ᱦᱚᱸ, ᱟᱹᱰᱤ ᱪᱮᱦᱨᱟ ᱠᱤᱱ ᱞᱟᱸᱫᱟ ᱠᱮᱜᱼᱟ᱾ ᱦᱳᱭ, ᱱᱩᱠᱤᱱᱟᱜ ᱞᱟᱸᱫᱟ ᱟᱹᱰᱤ ᱠᱷᱟᱛᱨᱟ ᱜᱮᱭᱟ ᱱᱩᱠᱤᱱᱟᱜ᱾ ᱟᱹᱰᱤ ᱪᱮᱫ ᱞᱮᱠᱟ ᱛᱮᱭᱟ? ᱡᱚᱢ ᱠᱮᱫ ᱛᱟᱞᱟᱝ? ᱦᱩᱭᱱᱟ? ᱩᱱᱟᱹᱜ ᱞᱟᱜᱮ ᱛᱟᱞᱟᱝ᱾ ᱜᱷᱟᱹᱲᱤ ᱫᱷᱟᱨᱟ ᱠᱚ ᱡᱚᱢᱟ, ᱡᱚᱢᱟ᱾ ᱦᱮᱸ᱾ ᱪᱮᱫ ᱯᱮ ᱡᱚᱢᱮᱜᱼᱟ ᱟᱯᱮ? ᱢᱟᱱᱮ ᱟᱯᱮ ᱯᱮ ᱡᱚᱢᱮᱫ ᱫᱚ ᱪᱮᱫ ᱯᱮ ᱡᱚᱢᱮᱜᱼᱟ, ᱚᱱᱟ ᱞᱟᱹᱭ ᱧᱚᱜ ᱯᱮ ᱛᱚᱵᱮ᱾ ᱦᱳᱭ᱾ ᱟᱪᱪᱷᱟ, ᱵᱚᱸᱜᱟ ᱪᱤᱞᱤ ᱠᱚᱯᱮ ᱵᱚᱸᱜᱟ ᱠᱚᱣᱟ ᱟᱯᱮ ᱫᱚ? ᱦᱳᱭ᱾ ᱡᱟᱦᱟᱸᱭ ᱠᱚ ᱵᱤᱞᱤᱭᱟ ᱩᱱᱠᱩ ᱠᱚ? ᱡᱟᱦᱟᱸᱭ ᱠᱚ ᱠᱟᱠᱨᱟᱛ ᱩᱱᱠᱩ ᱜᱮ? ᱟᱪᱪᱷᱟ᱾ ᱟᱪᱪᱷᱟ, ᱛᱚᱵᱮ ᱴᱷᱤᱠ ᱜᱮᱭᱟ᱾ ᱱᱚᱣᱟ ᱫᱚ ᱵᱩᱪᱷᱨᱤ ᱜᱮᱯᱮ ᱵᱚᱸᱜᱟᱜᱼᱟ? ᱦᱳᱭ, ᱱᱚᱣᱟ ᱫᱚ ᱵᱩᱪᱷᱨᱤ ᱜᱮ᱾ ᱟᱪᱪᱷᱟ᱾ ᱦᱳᱭ᱾ ᱚᱱᱠᱟ ᱟᱨᱦᱚᱸ ᱡᱩᱫᱤ ᱞᱮ ᱠᱩᱲᱟᱹᱜ ᱠᱷᱟᱱ ᱫᱚᱞᱮ ᱢᱟᱨᱟᱝ ᱟᱜ ᱞᱮ ᱠᱩᱲᱟᱹᱣᱟ᱾ ᱢᱟᱨᱟᱝ ᱢᱟᱱᱮ ᱪᱮᱫ ᱞᱮᱠᱟ? ᱴᱷᱟᱹᱣᱠᱟᱹ ᱫᱷᱟᱨᱟ ᱞᱟᱹᱭ ᱯᱮ, ᱟᱞᱮ ᱢᱟ ᱵᱟᱞᱮ ᱵᱟᱲᱟᱭᱟ᱾ ᱢᱟᱨᱟᱝ ᱟᱜ ᱫᱚ ᱢᱮᱨᱚᱢ᱾ ᱵᱟᱠᱷᱟᱡ ᱟᱞᱮ ᱫᱚ ᱰᱟᱹᱝᱨᱤ ᱡᱤᱞ ᱞᱮ ᱵᱟᱲᱟᱭᱟ, ᱢᱟᱨᱟᱝ ᱟᱜ ᱫᱚ ᱰᱟᱹᱝᱨᱤ ᱠᱚ᱾ ᱚ ᱦᱚᱸ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱳᱭ, ᱴᱷᱤᱠ, ᱵᱤᱪᱟᱹᱨ ᱜᱮ ᱵᱩᱫᱽᱫᱷᱤ᱾ ᱨᱚᱲ ᱵᱤᱱ ᱟᱹᱵᱤᱱ ᱦᱚᱸ ᱠᱟᱹᱴᱤᱡ ᱫᱷᱟᱨᱟ᱾ ᱱᱚᱜᱼᱚᱭ ᱵᱚᱱ ᱵᱟᱦᱟᱭᱮᱱᱟ, ᱟᱹᱰᱤ ᱨᱟᱹᱥᱠᱟᱹ ᱵᱩᱡᱷᱟᱹᱣ ᱮᱱᱟ᱾ ᱦᱮᱸ᱾ ᱱᱚᱜᱼᱚᱭ ᱟᱹᱰᱤ ᱪᱮᱦᱨᱟ ᱵᱩᱡᱷᱟᱹᱜ ᱠᱟᱱᱟ, ᱟᱹᱰᱤ ᱪᱚᱨᱚᱠ ᱜᱮ᱾ ᱦᱮᱸ᱾ ᱟᱫᱚ ᱱᱤᱛᱚᱜ ᱵᱟᱦᱟ ᱠᱷᱚᱱᱟᱜ ᱚᱲᱟᱜ ᱨᱩᱣᱟᱹᱲ ᱠᱟᱛᱮ ᱫᱚ ᱟᱨᱦᱚᱸ ᱟᱠᱷᱲᱟ ᱨᱮ ᱮᱱᱮᱡ ᱦᱩᱭᱩᱜᱼᱟ᱾ ᱟᱪᱪᱷᱟ, ᱟᱹᱵᱤᱱ ᱫᱚ ᱪᱮᱫ ᱵᱟᱦᱟ ᱫᱚ ᱵᱟᱹᱵᱤᱱ ᱟᱛᱟᱝᱟ? ᱟᱯᱮ ᱟᱛᱟᱝ ᱫᱚᱞᱮ ᱟᱛᱟᱝ, ᱨᱟᱥᱮ ᱡᱩᱴᱤᱡ ᱵᱤᱱ ᱛᱟᱦᱮᱸ ᱠᱟᱱᱟ ᱪᱮ? ᱟᱪᱪᱷᱟ, ᱟᱪᱪᱷᱟ᱾ ᱦᱳᱭ᱾ ᱴᱷᱤᱠ ᱜᱮᱭᱟ᱾ ᱵᱟᱦᱟ ᱨᱮᱫᱚ ᱡᱩᱴᱤᱡ ᱵᱟᱲᱟᱭᱮᱫ ᱠᱚᱣᱟ, ᱟᱫᱚ ᱱᱤᱛᱚᱜ ᱠᱟᱹᱴᱤᱡ ᱢᱤᱫ ᱰᱚᱸᱰᱮᱠ ᱞᱤᱧ ᱡᱤᱨᱟᱹᱣ ᱧᱚᱜ ᱠᱟᱱᱟ᱾ ᱦᱳᱭ, ᱦᱳᱭ᱾ ᱦᱳᱭ, ᱰᱟᱸᱰᱟ ᱠᱚ ᱠᱟᱹᱴᱤᱡ ᱞᱤᱧ ᱥᱚᱡᱷᱮ ᱵᱟᱲᱟ ᱧᱚᱜ ᱠᱟᱱᱟ᱾ ᱦᱳᱭ, ᱴᱷᱤᱠ᱾ ᱦᱮᱸ? ᱵᱟᱭ ᱛᱟᱹᱵᱤᱱ? ᱦᱳᱭ᱾ ᱟᱨ ᱟᱹᱵᱤᱱ ᱫᱟᱠᱟ ᱡᱚᱢ ᱠᱮᱜᱼᱟ ᱵᱤᱱ? ᱫᱟᱠᱟ ᱡᱚᱢ? ᱟᱢ ᱡᱚᱢ ᱠᱮᱫᱟᱢ ᱫᱟᱠᱟ ᱟᱢ ᱦᱚᱸ? ᱦᱚᱸ᱾ ᱟᱨ ᱪᱤᱞᱤ ᱧᱩᱛᱩᱢ ᱵᱤᱴᱤ ᱟᱢ ᱫᱚ? ᱦᱮᱸ? ᱞᱟᱹᱭ ᱢᱮ ᱵᱤᱴᱤ᱾ ᱢᱟ ᱢᱟᱹᱭ ᱞᱟᱹᱭ ᱢᱮ᱾ ᱢᱟ᱾ ᱢᱟᱹᱭ ᱫᱚ ᱢᱟᱹᱭ ᱢᱟ, ᱵᱟᱝ, ᱪᱤᱞᱤ ᱢᱟᱹᱭ? ᱥᱨᱤ ᱫᱮᱵᱤ᱾ ᱦᱚᱸ᱾ ᱟᱪᱪᱷᱟ, ᱟᱪᱪᱷᱟ᱾ ᱟᱢ ᱫᱚ ᱵᱮᱴᱟ? ᱦᱮᱸ? ᱥᱩᱥᱤᱞ᱾ ᱦᱮᱸ, ᱣᱟᱦ᱾ ᱥᱩᱥᱤᱞ ᱦᱟᱸᱥᱫᱟ᱾ ᱴᱷᱤᱠ, ᱴᱷᱤᱠ, ᱴᱷᱤᱠ᱾ ᱦᱮᱸ, ᱴᱷᱤᱠ᱾ ᱫᱟᱠᱟ ᱠᱚ ᱡᱚᱢ ᱠᱮᱜᱼᱟ ᱵᱤᱱ? ᱦᱳᱭ, ᱡᱚᱢ ᱠᱮᱫᱟ ᱠᱚ᱾ ᱦᱮᱸ? ᱟᱨ ᱵᱟᱦᱟ ᱫᱚ ᱵᱟᱹᱵᱤᱱ ᱟᱛᱟᱝ ᱠᱟᱜ ᱵᱤᱱ ᱫᱚ? ᱵᱟᱦᱟ ᱞᱮ ᱟᱛᱟᱝ ᱠᱟᱜᱼᱟ, ᱟᱫᱚ ᱱᱟᱰᱮ ᱞᱤᱧ ᱞᱟᱜᱟᱣ ᱟᱠᱟᱫ᱾ ᱵᱟᱝ, ᱟᱨ ᱵᱚᱦᱚᱜ ᱞᱩᱛᱩᱨ ᱠᱚ ᱨᱮᱵᱮᱫ ᱫᱟ᱾ ᱞᱩᱛᱩᱨ ᱨᱮ᱾ ᱟᱨ ᱞᱮᱵᱮᱫ ᱢᱮ ᱞᱩᱛᱩᱨ ᱨᱮ᱾ ᱦᱮᱸ? ᱨᱮᱵᱮᱫ ᱧᱚᱜ ᱵᱤᱱ ᱱᱤᱛᱚᱜ ᱢᱤᱫ ᱰᱚᱸᱰᱮᱠ᱾ ᱟᱨ ᱵᱚᱨᱚᱝ ᱱᱟᱦᱟᱜ ᱚᱪᱚᱜ ᱵᱤᱱ᱾ ᱦᱳᱭ, ᱵᱟᱦᱟ ᱫᱚ ᱞᱩᱛᱩᱨ ᱨᱮᱠᱚ ᱨᱮᱵᱮᱫᱟᱠᱚ, ᱦᱮᱸ ᱪᱮ? ᱱᱟᱭᱠᱮ ᱵᱟᱵᱟ ᱮᱢ ᱠᱟᱜᱼᱟ, ᱢᱟᱱᱮ, ᱦᱮᱸ ᱪᱮ? ᱞᱩᱛᱩᱨ ᱨᱮ ᱨᱮᱵᱮᱫ ᱞᱟᱹᱠᱛᱤᱜ ᱠᱟᱱᱟ᱾ ᱛᱚᱵᱮ ᱱᱟ ᱢᱮᱱᱟ ᱠᱚ, ᱦᱳᱭ ᱵᱟᱝ, ᱥᱟᱹᱨᱤᱜᱮ ᱵᱟᱦᱟᱭᱮᱱ ᱜᱮᱭᱟ ᱠᱚ᱾ ᱦᱮᱸ ᱪᱮ ᱵᱟᱝ? ᱴᱷᱤᱠ ᱜᱮᱭᱟ ᱛᱚ? ᱟᱪᱪᱷᱟ, ᱴᱷᱤᱠ᱾ ᱟᱨ ᱱᱤᱛᱚᱝ ᱫᱚ ᱱᱟᱦᱟᱜ ᱡᱟᱦᱮᱨ ᱠᱷᱚᱱ ᱦᱮᱡ ᱠᱟᱛᱮ ᱟᱠᱷᱲᱟ ᱨᱮᱠᱚ ᱮᱱᱮᱡ ᱠᱟᱱᱟ᱾ ᱟᱹᱰᱤ ᱨᱟᱹᱥᱠᱟᱹ ᱜᱮ, ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ᱾ ᱟᱯᱮ ᱦᱚᱸ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱞᱮᱠᱟ ᱟᱞᱮ ᱟᱹᱛᱩ ᱨᱮ ᱵᱟᱦᱟ ᱯᱮ ᱧᱮᱞ ᱠᱮᱜᱼᱟ, ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭᱟᱹᱧ ᱯᱮ ᱠᱚᱢᱮᱱᱴ ᱟᱛᱮᱱ, ᱴᱷᱤᱠ ᱜᱮᱭᱟ᱾ ᱟᱨ ᱡᱟᱦᱟᱸᱭ ᱠᱚ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ, ᱴᱷᱤᱠ ᱜᱮᱭᱟ᱾ ᱛᱚᱵᱮ ᱡᱚᱦᱟᱨ ᱜᱮ ᱥᱟᱱᱟᱢ ᱠᱚ᱾